भर, भर, भरी दे, भरी दे सब। नया नया आदमी। ᱯᱟᱞᱮ ᱦᱚᱴᱟ ᱵᱷᱟᱨᱤ ᱱᱟ ᱯᱷᱤᱨ᱾ ᱢᱚᱥᱞᱟ ᱫᱚ ᱵᱮᱱᱟᱣ ᱮᱱᱟ, ᱱᱤᱛᱚᱜ ᱫᱚ ᱦᱟᱹᱠᱩ ᱞᱟᱝ ᱠᱷᱟᱫᱽᱞᱮ ᱠᱚ ᱛᱟᱞᱟᱝᱟ᱾ ᱦᱟᱹᱠᱩ᱾ ᱱᱩᱠᱩ ᱜᱷᱟᱱᱴᱟ ᱢᱤᱫ ᱠᱚ, ᱜᱷᱟᱱᱴᱟ ᱢᱤᱫ ᱠᱟᱛᱮ ᱱᱩᱠᱩ ᱫᱚᱠᱚ ᱤᱥᱤᱱᱚᱜᱼᱟ᱾ ᱟᱹᱰᱤ ᱵᱟᱛᱨᱟᱣ ᱱᱩᱠᱩ ᱦᱩᱭᱩᱜᱼᱟ ᱱᱟᱦᱟᱜ, ᱱᱚᱝᱠᱟᱱ ᱦᱟᱹᱠᱩ ᱪᱟᱭᱱᱤᱡᱽ᱾ ᱠᱚ ᱪᱮᱫ ᱞᱮᱠᱟ ᱦᱮᱱᱟᱜ ᱵᱟᱲᱟ ᱯᱮᱭᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱛᱮᱦᱮᱧ ᱦᱟᱹᱵᱤᱡ ᱫᱚ ᱱᱚᱰᱮ ᱜᱤᱨᱤᱰᱤ ᱨᱮᱜᱮ ᱦᱮᱱᱟᱜ ᱞᱮᱭᱟ᱾ ᱟᱫᱚ ᱱᱚᱰᱮ ᱠᱷᱚᱱ ᱚᱠᱟ ᱥᱮᱫ ᱰᱤᱭᱩᱴᱤ ᱠᱚ ᱪᱮᱫ ᱠᱚ ᱪᱟᱞᱟᱜ ᱦᱩᱭᱩᱜᱼᱟ, ᱟᱫᱚ ᱱᱟᱥᱮᱱᱟᱜ ᱫᱟᱹᱛᱟᱹᱱᱤ ᱯᱮᱴᱮᱡ ᱦᱮᱡ ᱟᱠᱟᱱ ᱛᱟᱵᱚᱱᱟ᱾ ᱤᱱᱟᱹᱛᱮ ᱰᱟᱹᱵᱽᱨᱟᱹ ᱵᱟᱲᱟ ᱦᱩᱭᱩᱜᱼᱟ, ᱫᱟᱠᱟ ᱠᱚ ᱤᱥᱤᱱ ᱵᱟᱲᱟ ᱠᱟᱛᱮ ᱞᱮ ᱨᱮᱰᱤ ᱵᱟᱲᱟᱜ ᱛᱟᱵᱚᱱᱟ᱾ ᱟᱨ ᱱᱚᱛᱮ ᱱᱤᱢ ᱫᱟᱨᱮ ᱯᱮ ᱧᱮᱞ ᱮᱫᱟ, ᱱᱚᱜᱼᱚᱭ ᱱᱚᱣᱟ ᱫᱟᱹᱛᱟᱹᱱᱤᱧ ᱯᱮᱴᱮᱡ ᱛᱟᱵᱚᱱ ᱞᱟᱹᱜᱤᱫ᱾ ᱟᱨ ᱤᱱᱟᱹ ᱠᱟᱛᱮ ᱪᱮᱫ ᱠᱚᱧ ᱪᱤᱠᱟᱹᱭᱟ, ᱵᱞᱚᱜ ᱨᱮ ᱞᱟᱜᱟᱣ ᱜᱮ ᱛᱟᱦᱮᱱ ᱛᱟᱵᱚᱱ ᱯᱮ᱾ ᱟᱫᱚ ᱥᱚᱵᱽᱡᱤ ᱠᱚᱞᱮ ᱠᱤᱨᱤᱧᱮᱫ ᱛᱟᱵᱚᱱᱟ᱾ ᱱᱩᱭ ᱠᱟᱨᱞᱟᱭ ᱦᱟᱛᱟᱣ ᱛᱟᱞᱮᱭᱟ ᱱᱩᱭ ᱫᱚ, ᱟᱨ ᱛᱷᱚᱲᱟ ᱵᱷᱤᱱᱰᱤ ᱦᱟᱛᱟᱣ ᱮᱫᱟ᱾ ᱟᱫᱚ ᱪᱮᱫ ᱠᱚᱞᱮ ᱦᱟᱛᱟᱣᱟ ᱟᱨᱦᱚᱸ ᱧᱮᱞ ᱦᱚᱪᱚ ᱯᱮᱭᱟ ᱱᱟᱦᱟᱜ ᱱᱚᱛᱮ᱾ ᱠᱤᱱ ᱢᱮᱱᱫᱟ, ᱱᱚᱣᱟ ᱠᱤᱱ ᱠᱩᱥᱤᱜ ᱠᱟᱱᱟ ᱥᱮ ᱵᱟᱝ? ᱴᱷᱤᱠ ᱜᱮᱭᱟ᱾ ᱵᱷᱤᱱᱰᱤ? ᱦᱮᱸ, ᱟᱫᱷᱟ ᱠᱤᱞᱳ ᱛᱚᱵᱮ᱾ ᱟᱭᱢᱟ ᱫᱚ ᱵᱟᱹᱲᱤᱡ, ᱦᱮᱸ ᱥᱮ ᱵᱟᱝ? ᱦᱮᱸ᱾ ᱵᱟᱪᱷᱟᱣ ᱛᱟᱭᱚᱢ ᱚᱱᱟ ᱠᱟᱹᱴᱤᱡ ᱠᱟᱹᱴᱤᱡ ᱧᱚᱜ, ᱢᱚᱴᱟ ᱢᱚᱴᱟ ᱠᱷᱟᱹᱞᱤ ᱮᱢᱚᱜ ᱠᱟᱱᱟ᱾ ᱦᱮᱸ, ᱦᱮᱸ, ᱵᱷᱤᱱᱰᱤ ᱞᱮᱝ᱾ ᱠᱮᱨᱤ ᱫᱤᱡᱤᱭᱮ, ᱠᱮᱨᱤ ᱫᱤᱡᱤᱭᱮ᱾ ᱵᱷᱤᱱᱰᱤ ᱟᱫᱷᱟ ᱠᱤᱞᱳ ᱛᱚᱵᱮ᱾ ᱟᱨ ᱱᱚᱣᱟ ᱦᱚᱸ? ᱱᱚᱣᱟ ᱦᱚᱸ? ᱟᱢ ᱫᱚ ᱤᱫᱤᱭᱮᱫᱟ? ᱦᱮᱸ, ᱱᱚᱣᱟ ᱠᱚ ᱤᱫᱤᱭᱮᱫᱟ ᱟᱫᱷᱟ ᱠᱤᱞᱳ᱾ ᱦᱮᱸ, ᱢᱟ ᱠᱟᱨᱞᱟ ᱱᱩᱭ ᱫᱚ ᱟᱫᱷᱟ ᱠᱤᱞᱳ ᱤᱫᱤ, ᱟᱨ ᱪᱮᱫ ᱠᱚᱞᱮ ᱠᱤᱨᱤᱧ ᱮᱫᱟ ᱱᱚᱛᱮ ᱱᱟᱦᱟᱜ᱾ ᱪᱟᱣᱞᱮ ᱦᱟᱛᱟᱣ ᱞᱮ ᱦᱮᱡ ᱟᱠᱟᱱ ᱛᱟᱵᱚᱱᱟ᱾ ᱱᱩᱭ ᱫᱚᱭ ᱦᱟᱛᱟᱣ ᱠᱮᱫ ᱛᱟᱞᱮᱭᱟ᱾ ᱪᱮᱫ ᱦᱚᱸ ᱟᱢ ᱫᱚᱢ ᱦᱟᱛᱟᱣ ᱠᱮᱫᱟ? ᱫᱟᱹᱞ᱾ ᱟᱹᱰᱤ ᱠᱚᱢ ᱫᱟᱹᱞ ᱮ ᱦᱟᱛᱟᱣ ᱠᱮᱫᱟ, ᱤᱱᱟᱹ ᱛᱮᱜᱮ ᱚᱱᱟ ᱵᱟᱨ ᱯᱮ ᱦᱚᱲ ᱜᱮᱞᱮ ᱤᱱᱟᱹ ᱜᱮᱞᱮ ᱩᱛᱩᱭᱟ ᱱᱟᱦᱟᱜ᱾ ᱟᱹᱞᱤᱧ ᱵᱟᱠᱷᱨᱟ ᱫᱚ ᱦᱟᱱᱮ ᱪᱟᱣᱞᱮ ᱮᱢᱚᱜ ᱠᱟᱱᱟ, ᱦᱟᱱᱛᱮ ᱠᱷᱚᱱ ᱞᱤᱧ ᱦᱟᱛᱟᱣᱮᱫ ᱛᱟᱭᱟ᱾ ᱟᱭᱢᱟ ᱜᱟᱛᱮ ᱠᱚ ᱚᱱᱠᱟ ᱦᱟᱛᱟᱣ ᱠᱟᱛᱮ ᱜᱮᱞᱮ ᱡᱚᱢᱟ, ᱚᱸᱰᱮ ᱵᱚᱨᱟ ᱪᱟᱣᱞᱮ ᱠᱚᱫᱚ ᱵᱟᱞᱮ ᱟᱹᱜᱩ᱾ 2.5 ᱠᱤᱞᱳ ᱪᱟᱣᱞᱮ ᱞᱤᱧ ᱦᱟᱛᱟᱣᱮᱫ ᱠᱟᱱ ᱛᱟᱭᱟ ᱱᱚᱣᱟ᱾ ᱪᱮᱫ ᱵᱮᱱ ᱠᱤᱨᱤᱧ ᱮᱫᱟ? ᱱᱚᱣᱟᱴᱟᱜ ᱥᱮ ᱱᱚᱣᱟᱴᱟᱜ? 25 ᱴᱟᱠᱟ ᱠᱤᱞᱳ᱾ 25 ᱴᱟᱠᱟ ᱠᱤᱞᱳ᱾ ᱟᱨ ᱪᱷᱳᱴᱟ ᱢᱟᱡᱟ ᱠᱤᱛᱱᱟ ᱩᱥᱠᱟ? ᱩᱥᱠᱟ? ᱦᱮᱸ? 45 ᱴᱟᱠᱟ᱾ 45? ᱣᱚᱦᱤ ᱫᱮ ᱫᱤᱡᱤᱭᱮ, ᱴᱷᱤᱠ᱾ ᱵᱟᱥ᱾ ᱟᱫᱚ ᱫᱩᱞ ᱤᱫᱤ ᱱᱚᱣᱟ᱾ ᱱᱚᱣᱟ ᱫᱩᱞ ᱛᱟᱵᱚᱱ ᱢᱮ ᱢᱚᱡᱽ ᱛᱮ᱾ ᱪᱮᱫ ᱛᱟᱞᱮ ᱢᱮᱱᱫᱟ, ᱢᱤᱫ ᱫᱷᱟᱣ ᱨᱮᱜᱮ ᱵᱚᱱ ᱪᱟᱵᱟ ᱩᱛᱟᱹᱨᱟ᱾ ᱵᱟᱝ ᱪᱟᱵᱟ ᱞᱮᱠᱷᱟᱱ ᱛᱟᱦᱮᱸ ᱦᱚᱪᱚ ᱜᱮ, ᱪᱟᱵᱟᱭᱮᱱᱟ᱾ ᱵᱮᱥ ᱛᱟᱦᱞᱮ ᱡᱚᱛᱚ ᱦᱚᱲ᱾ ᱦᱮᱸ᱾ ᱧᱩ ᱞᱟᱹᱜᱤᱫ ᱞᱮ᱾ ᱟᱹᱰᱤ ᱥᱤᱵᱤᱞ ᱜᱮ᱾ ᱧᱩᱭᱮᱫ ᱠᱟᱱ ᱛᱟᱵᱚᱱᱟ᱾ ᱟᱫᱚ ᱱᱚᱣᱟᱛᱮ ᱦᱚᱲᱢᱚ ᱠᱚ ᱨᱮᱭᱟᱲ ᱜᱮ ᱢᱚᱡᱽ ᱜᱮ ᱛᱟᱦᱮᱱᱟ᱾ ᱧᱩ ᱵᱟᱲᱟ ᱞᱟᱹᱜᱤᱫ ᱞᱮ᱾ ᱱᱤᱛᱚᱜ ᱥᱟᱣᱫᱟ ᱠᱚᱞᱮ ᱟᱹᱜᱩ ᱠᱮᱫᱟ, ᱱᱚᱰᱮ ᱵᱷᱮᱱᱰᱤ ᱠᱚ, ᱱᱚᱣᱟ ᱡᱷᱤᱸᱜᱟᱹ ᱦᱩᱭᱱᱟ, ᱱᱚᱣᱟ ᱫᱚ ᱵᱷᱤᱱᱰᱤ ᱦᱩᱭᱱᱟ, ᱟᱨ ᱢᱤᱫᱴᱮᱡ ᱫᱚ ᱱᱚᱣᱟ ᱫᱚ ᱛᱟᱦᱮᱨ ᱥᱮ ᱠᱷᱤᱨᱟ᱾ ᱟᱫᱚ ᱱᱚᱣᱟ ᱠᱚ ᱥᱚᱵᱽᱡᱤ ᱠᱚᱞᱮ ᱵᱮᱱᱟᱣ ᱮᱫᱟ, ᱩᱛᱩ ᱞᱟᱹᱜᱤᱫ ᱞᱮ ᱥᱚᱵᱽᱡᱤ᱾ ᱦᱮᱸ, ᱫᱟᱠᱟ ᱤᱥᱤᱱ ᱮᱱ ᱛᱟᱞᱮᱭᱟ ᱜᱟᱛᱮ ᱠᱚ, ᱦᱩᱭᱱᱟ ᱴᱷᱤᱠ ᱱᱟ, ᱱᱟᱥᱮᱱᱟᱜ ᱟᱪᱪᱷᱟ᱾ ᱢᱤᱫ ᱯᱮᱨᱮᱡ ᱞᱮ ᱫᱟᱠᱟ ᱠᱮᱫᱟ, ᱥᱤᱯᱟᱹᱦᱤ ᱚᱲᱟᱜ ᱡᱚᱢ ᱧᱮᱞ᱾ ᱜᱟᱛᱮ ᱠᱚ, ᱛᱮᱦᱮᱧ ᱫᱚ ᱟᱨᱦᱚᱸ ᱟᱹᱰᱤ ᱥᱤᱵᱤᱞ ᱞᱮ ᱡᱚᱢ ᱮᱫᱟ᱾ ᱱᱚᱜᱼᱚᱭ ᱢᱚᱥᱞᱟ, ᱯᱮᱸᱭᱟᱡᱽ ᱠᱚᱞᱮ ᱜᱮᱫ ᱴᱷᱤᱠ ᱠᱟᱫᱟ, ᱟᱨ ᱱᱚᱣᱟ ᱨᱮᱱ ᱮᱨᱮᱧᱡᱽᱢᱮᱱᱴ ᱫᱚ ᱱᱩᱭ ᱠᱟᱱ ᱛᱟᱞᱮᱭᱟ᱾ ᱟᱨ ᱱᱩᱭ ᱢᱤᱫᱴᱮᱡ ᱜᱤᱛᱤᱡ ᱠᱟᱱᱟ, ᱡᱚᱢ ᱜᱤᱛᱤᱡ, ᱟᱨᱦᱚᱸ ᱡᱚᱢᱟ ᱛᱤ ᱜᱤᱛᱤᱡ ᱪᱤᱠᱟᱹᱜᱼᱟ᱾ ᱟᱨ ᱟᱥᱚᱞ ᱡᱤᱱᱤᱥ ᱫᱚ ᱱᱚᱜᱼᱚᱭ ᱛᱟᱵᱚᱱ ᱜᱟᱛᱮ ᱠᱚ, ᱱᱚᱜᱼᱚᱭ ᱱᱚᱣᱟ ᱵᱮᱱᱟᱜ ᱠᱟᱱᱟ ᱱᱟᱦᱟᱜ, ᱱᱩᱭ ᱟᱹᱨᱩᱵᱮᱫ ᱛᱟᱵᱚᱱᱟ ᱱᱩᱭ᱾ ᱟᱨ ᱢᱤᱫᱴᱮᱡ ᱯᱮᱲᱟ ᱦᱚᱲᱮ ᱦᱤᱡᱩᱜ ᱠᱟᱱᱟ, ᱱᱩᱭ ᱯᱮ ᱧᱮᱞᱮ ᱠᱟᱱᱟ᱾ ᱱᱩᱭ ᱯᱮᱲᱟ ᱦᱚᱲᱞᱮ ᱱᱮᱣᱛᱟ ᱟᱠᱟᱫᱮᱭᱟ᱾ ᱛᱟ ᱢᱟ ᱫᱩᱲᱩᱵ ᱢᱮ ᱮᱠᱫᱚᱢ ᱢᱚᱡᱽ ᱛᱮ, ᱫᱩᱲᱩᱵ ᱡᱩᱛᱩᱜ ᱢᱮ᱾ ᱦᱮᱸ, ᱤᱱᱟᱹ ᱠᱟᱛᱮ ᱱᱟᱛᱮ ᱨᱮᱰᱤᱭᱮᱫ ᱛᱟᱵᱚᱱᱟ ᱦᱟᱸᱜ, ᱟᱫᱚ ᱤᱥᱤᱱᱚᱜ ᱠᱟᱱᱟ ᱱᱟᱦᱟᱜ, ᱛᱤᱱᱟᱹᱜ ᱥᱤᱵᱤᱞ ᱡᱚᱢ ᱦᱩᱭᱩᱜᱼᱟ ᱧᱮᱞ ᱟᱵᱚᱱ᱾ ᱧᱮᱞ ᱯᱮ ᱜᱟᱛᱮ ᱠᱚ, ᱱᱚᱣᱟ ᱫᱚ ᱤᱥᱤᱱ ᱟᱠᱟᱱ ᱛᱟᱞᱮᱭᱟ ᱱᱚᱣᱟᱴᱟᱜ ᱡᱤᱞ ᱫᱚ᱾ ᱟᱨ ᱚᱠᱚᱨ ᱟᱢᱟᱜ ᱫᱚ ᱚᱠᱟ ᱥᱮᱫ ᱠᱟᱫᱟᱢ? ᱱᱚᱜᱼᱚᱭ ᱱᱩᱭᱴᱟᱜ ᱯᱮᱲᱟ ᱦᱚᱲᱟᱜ ᱧᱮᱞ ᱛᱟᱭ ᱯᱮ, ᱱᱚᱜᱼᱚᱭ ᱱᱚᱜᱼᱚ ᱱᱚᱝᱠᱟ ᱥᱤᱵᱤᱞ᱾ ᱱᱚᱛᱮ ᱦᱮᱡ ᱠᱟᱛᱮ ᱯᱤᱠᱱᱤᱠ ᱨᱮ ᱡᱚᱢ ᱫᱚ ᱛᱤᱱᱟᱹᱜ ᱨᱟᱹᱥᱠᱟᱹ ᱟᱹᱭᱠᱟᱹᱜ ᱠᱟᱱᱟ᱾ ᱤᱱᱟᱹ ᱠᱟᱛᱮ ᱟᱨᱦᱚᱸ ᱱᱚᱛᱮᱱᱟᱜ ᱟᱭᱴᱮᱢ ᱫᱚ ᱟᱹᱣᱨᱤᱭᱟᱜᱼᱟ ᱜᱟᱛᱮ ᱠᱚ᱾ ᱱᱚᱜᱼᱚᱭ ᱢᱚᱥᱞᱟ ᱫᱚ ᱵᱮᱱᱟᱣ ᱮᱱᱟ, ᱱᱤᱛᱚᱜ ᱫᱚ ᱦᱟᱹᱠᱩ ᱞᱟᱝ ᱠᱷᱟᱫᱽᱞᱮ ᱠᱚ ᱛᱟᱞᱟᱝᱟ᱾ ᱦᱟᱹᱠᱩ᱾ ᱟᱫᱚ ᱱᱩᱠᱩ ᱜᱷᱟᱱᱴᱟ ᱢᱤᱫ ᱠᱚ᱾ ᱟᱹᱰᱤ ᱵᱟᱛᱨᱟ ᱱᱩᱠᱩ ᱦᱩᱭᱩᱜᱼᱟ ᱱᱟᱦᱟᱜ, ᱱᱚᱝᱠᱟᱱ ᱦᱟᱹᱠᱩ ᱪᱟᱭᱱᱤᱥ᱾ ᱱᱚᱣᱟ ᱤᱥᱤᱱ ᱮᱱᱟ ᱥᱮ ᱵᱟᱝ ᱤᱥᱤᱱ ᱠᱟᱱᱟ, ᱱᱚᱣᱟ ᱫᱚ ᱵᱮᱜᱚᱨ ᱯᱷᱨᱟᱭ ᱛᱮ ᱩᱛᱩ ᱦᱩᱭᱩᱜ ᱠᱟᱱᱟ᱾ ᱧᱮᱞ ᱞᱮ ᱚᱠᱟ ᱯᱮ ᱦᱟᱹᱠᱩ ᱤᱱᱠᱟᱛᱮ, ᱢᱟᱥᱮ ᱢᱤᱫᱴᱮᱱ ᱥᱟᱵ ᱛᱟᱞᱟᱝ ᱢᱮ᱾ ᱱᱤᱭᱟᱹ ᱫᱚ ᱚᱠᱟᱭᱮᱱᱟ? ᱥᱟᱵ ᱮᱫᱟ᱾ ᱥᱟᱯᱲᱤ᱾ ᱪᱮᱫ ᱪᱚ ᱚᱱᱟ ᱵᱟᱝᱜᱟᱞᱤ ᱠᱚ ᱢᱮᱛᱟᱜᱼᱟ᱾ ᱦᱳᱭ, ᱥᱟᱵ ᱛᱟᱞᱟᱝ ᱢᱮ᱾ ᱵᱟᱹᱭ ᱵᱟᱹᱭ ᱛᱮ ᱥᱟᱵ ᱛᱟᱞᱟᱝ ᱢᱮ᱾ ᱦᱮᱸ᱾ ᱱᱩᱠᱩ ᱵᱚᱱ ᱧᱮᱞᱮᱫ ᱠᱚᱣᱟ, ᱱᱩᱠᱩ ᱫᱚ ᱵᱤᱱᱟᱹ ᱯᱷᱨᱟᱭ ᱣᱟᱞᱟ ᱦᱟᱹᱠᱩ ᱠᱟᱱ ᱛᱟᱞᱮᱭᱟ ᱠᱚ᱾ ᱧᱮᱞ ᱞᱮᱫ ᱠᱚᱣᱟ ᱯᱮ, ᱵᱮᱨᱮᱞ ᱦᱟᱹᱠᱩᱧ ᱠᱷᱟᱫᱽᱞᱮ ᱞᱮᱫ ᱠᱚᱣᱟ ᱜᱟᱛᱮ ᱠᱚ, ᱚᱱᱟ ᱢᱚᱥᱞᱟᱧ ᱤᱥᱤᱱ ᱞᱟᱦᱟ ᱞᱮᱫᱟ᱾ ᱤᱱᱟᱹ ᱠᱟᱛᱮ ᱵᱮᱱᱟᱣ ᱦᱩᱭᱩᱜ ᱠᱟᱱᱟ᱾ ᱦᱟᱹᱠᱩ ᱫᱚᱠᱚ ᱴᱷᱤᱠ ᱮᱱᱟ ᱱᱤᱛᱚᱜ ᱫᱚ, ᱴᱷᱤᱠ ᱫᱚ᱾ ᱦᱤᱥᱟᱹᱵ ᱨᱮᱭᱟᱜ ᱨᱟᱥᱮ ᱦᱩᱭᱩᱜᱼᱟ᱾ ᱤᱥᱤᱱ ᱴᱷᱤᱠ ᱠᱟᱱ ᱠᱚ᱾ ᱡᱚᱢ ᱥᱚᱢᱚᱭ ᱦᱩᱭᱮᱱ ᱛᱟᱵᱚᱱᱟ ᱜᱟᱛᱮ, ᱱᱤᱛᱚᱜ ᱫᱚ ᱡᱚᱢ ᱫᱟᱵᱚᱱ᱾ ᱱᱚᱜᱼᱚᱭ ᱞᱩᱭᱮᱫ ᱛᱟᱞᱮᱭᱟ ᱱᱚᱛᱮ ᱱᱩᱠᱤᱱ᱾ ᱟᱨ ᱱᱚᱣᱟ ᱵᱚᱱ ᱧᱮᱞ ᱮᱫᱟ, ᱱᱚᱛᱮ ᱱᱚᱣᱟ ᱫᱚ ᱩᱛᱩ ᱦᱩᱭᱱᱟ, ᱟᱨ ᱱᱚᱣᱟ ᱫᱟᱠᱟ ᱞᱩᱭᱮᱫ ᱠᱟᱱᱟ ᱱᱚᱜᱼᱚᱭ᱾ ᱟᱫᱚ ᱡᱚᱡᱚᱢ ᱨᱮ ᱠᱩᱴᱤ ᱞᱩᱞᱩᱭ ᱧᱮᱞᱮ ᱛᱟᱞᱮ ᱢᱮ, ᱟᱨ ᱛᱮᱦᱮᱧ ᱧᱤᱫᱟᱹ ᱟᱞᱚᱢ ᱦᱮᱡ ᱛᱟᱱᱮᱡᱚᱜᱼᱟ᱾ ᱦᱟᱹᱠᱩ ᱞᱮ ᱡᱚᱢ ᱫᱟᱲᱮ ᱦᱚᱪᱚᱭᱮᱫᱮ ᱠᱟᱱᱟ ᱛᱮᱦᱮᱧ ᱫᱚ᱾ ᱢᱚᱴᱟ ᱢᱚᱴᱟ ᱠᱩᱴᱤ ᱞᱩᱭᱮᱫ ᱛᱟᱞᱮᱭᱟ᱾ ᱦᱮᱸ, ᱢᱟ ᱫᱩᱲᱩᱵ ᱢᱮ᱾ ᱡᱚᱡᱚᱢ ᱞᱟᱜᱟᱣᱱᱟ ᱜᱟᱛᱮ ᱠᱚ, ᱢᱤᱫᱴᱮᱡ ᱯᱮᱲᱟ ᱦᱚᱲ ᱦᱚᱸ ᱦᱮᱡ ᱮᱱ ᱛᱟᱞᱮᱭᱟ ᱱᱩᱭ᱾ ᱟᱨ ᱱᱚᱜᱼᱚᱭ ᱩᱛᱩ ᱛᱷᱚᱲᱟ ᱟᱹᱜᱩ ᱠᱟᱫᱟ᱾ ᱟᱨ ᱟᱞᱮ ᱦᱚᱸ ᱡᱚᱡᱚᱢ ᱞᱮ ᱞᱟᱜᱟᱣ ᱠᱟᱱᱟ᱾ ᱱᱩᱭ ᱦᱮᱡ ᱠᱟᱱ ᱛᱟᱞᱮ ᱟᱞᱮ ᱴᱷᱮᱡ᱾ ᱟᱞᱮ ᱴᱷᱮᱡ ᱯᱮᱲᱟ ᱪᱮᱫ ᱞᱮᱠᱟᱢ ᱟᱹᱭᱠᱟᱹᱣ ᱫᱟ, ᱢᱚᱡᱽ ᱥᱮ ᱵᱟᱝ? ᱢᱚᱡᱽ ᱜᱮ? ᱦᱚᱸ᱾ ᱟᱹᱰᱤ ᱨᱟᱹᱥᱠᱟᱹ᱾ ᱱᱚᱣᱟ ᱫᱤᱥᱚᱢ ᱫᱚ ᱟᱹᱰᱤ ᱞᱚᱴᱚᱨ ᱯᱚᱴᱚᱨ ᱫᱤᱥᱚᱢ ᱫᱚ ᱵᱟᱝ ᱠᱟᱱ ᱫᱚ, ᱠᱤᱥᱟᱹᱬ ᱫᱤᱥᱚᱢ ᱠᱟᱱ᱾ ᱠᱤᱥᱟᱹᱬ ᱫᱤᱥᱚᱢ ᱠᱟᱱᱟ᱾ ᱦᱮᱸ, ᱜᱟᱛᱮ ᱠᱚ ᱡᱚᱢ ᱞᱟᱹᱜᱤᱫ ᱞᱮ᱾ ᱜᱟᱛᱮ ᱠᱚ, ᱟᱹᱰᱤ ᱡᱷᱟᱞ, ᱟᱹᱰᱤ ᱡᱷᱟᱞ ᱱᱚᱜᱼᱚᱭ᱾ ᱟᱨ ᱢᱚᱴᱟ ᱧᱚᱜ ᱚᱱᱟ ᱦᱟᱹᱠᱩ ᱵᱚᱦᱚᱜ ᱤᱧ ᱯᱟᱲᱟᱣ ᱠᱟᱱᱟ, ᱠᱚᱥᱮ ᱢᱚᱴᱟ ᱦᱟᱹᱠᱩ ᱵᱚᱦᱚᱜ᱾ ᱦᱮᱸ? ᱟᱫᱚ ᱱᱚᱣᱟ ᱦᱟᱹᱠᱩ ᱵᱚᱦᱚᱜ ᱤᱧ ᱯᱟᱲᱟᱣ ᱠᱟᱱ ᱛᱟᱵᱚᱱᱟ, ᱡᱚᱢ ᱫᱟᱹᱧ᱾ ᱦᱮᱸ᱾ ᱟᱫᱚ ᱱᱤᱝᱠᱟ ᱜᱮ ᱛᱮᱦᱮᱧ ᱫᱚ ᱤᱧᱟᱹᱜ ᱵᱷᱤᱰᱤᱭᱳ ᱫᱚ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱡᱚᱛᱚ ᱦᱚᱲ ᱟᱨᱦᱚᱸ ᱛᱟᱺᱜᱤ ᱛᱟᱲᱟᱜ ᱛᱟᱦᱮᱱ ᱛᱟᱵᱚᱱ ᱯᱮ᱾